ᱦᱟᱭ ᱜᱟᱛᱮ ᱠᱚ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱟᱯᱮ ᱥᱟᱱᱟᱢ ᱠᱚ ᱱᱚᱣᱟ ᱱᱤᱭᱩ ᱵᱞᱚᱜ ᱨᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱵᱚᱭᱦᱟ ᱠᱚ ᱟᱯᱮᱧ ᱩᱫᱩᱜ ᱟᱯᱮᱭᱟ ᱟᱞᱮ ᱟᱛᱳ ᱨᱮ᱾ ᱴᱷᱤᱠ ᱜᱮᱭᱟ, ᱟᱹᱰᱤ ᱠᱟᱡᱟᱠ ᱠᱚ ᱵᱟᱛᱟᱱ ᱫᱟ ᱛᱩᱲᱤ ᱠᱚ, ᱢᱟᱹᱥᱨᱤ ᱠᱚ, ᱟᱨ ᱮᱢᱟᱱ ᱛᱮᱭᱟᱜ ᱡᱷᱟᱴᱟ ᱮᱢᱟᱱ ᱠᱚ, ᱴᱷᱤᱠ ᱜᱮᱭᱟ᱾ ᱟᱨ ᱵᱚᱱ ᱧᱮᱞᱮᱫ ᱠᱚᱣᱟ ᱜᱚᱴᱟ ᱵᱟᱹᱭᱦᱟᱹᱲ ᱜᱮ ᱯᱟᱭᱤᱯ ᱠᱚ ᱴᱟᱸᱜᱟᱣ ᱵᱟᱲᱟ ᱟᱠᱟᱫᱼᱟ᱾ ᱟᱨ ᱩᱱᱟᱹᱜ ᱢᱟᱨᱟᱝ ᱯᱩᱠᱷᱨᱤ ᱢᱮᱱᱟᱜᱼᱟ, ᱴᱷᱤᱠ ᱜᱮᱭᱟ, ᱱᱚᱣᱟ ᱩᱱᱟᱹᱜ ᱢᱟᱨᱟᱝ ᱯᱩᱠᱷᱨᱤ ᱨᱮ ᱩᱱᱟᱹᱜ ᱫᱟᱜ ᱢᱮᱱᱟᱜᱼᱟ, ᱴᱷᱤᱠ ᱜᱮᱭᱟ, ᱟᱸᱡᱮᱫ ᱪᱟᱵᱟ ᱠᱮᱫᱟ ᱠᱚ 2 ᱫᱤᱱ ᱨᱮ, 3 ᱫᱤᱱ ᱨᱮ, ᱴᱷᱤᱠ ᱜᱮᱭᱟ᱾ ᱟᱨ ᱛᱤᱱᱟᱹᱜ ᱢᱚᱴᱚᱨ ᱠᱚ ᱞᱟᱜᱟᱣ ᱟᱠᱟᱫ, ᱫᱮᱞᱟᱧ ᱩᱫᱩᱜ ᱟᱯᱮ ᱠᱟᱱᱟ, ᱴᱷᱤᱠ ᱜᱮᱭᱟ᱾ 10ᱴᱤ ᱢᱚᱴᱚᱨ ᱞᱟᱜᱟᱣ ᱠᱟᱱᱟ ᱥᱮ 12ᱴᱤ ᱢᱚᱴᱚᱨ ᱞᱟᱜᱟᱣ ᱠᱟᱱᱟ ᱵᱚᱭᱦᱟ ᱠᱚ, ᱟᱨ ᱵᱟᱹᱧ ᱩᱫᱩᱜ ᱟᱯᱮ ᱠᱟᱱᱟ, ᱫᱮᱞᱟ ᱵᱚᱱ᱾ ᱳ ᱦᱳ, ᱱᱩᱭ ᱵᱟᱹᱵᱩ ᱠᱚᱲᱟ ᱫᱚ ᱤᱱᱡᱚᱭ ᱫᱟᱭ, ᱧᱮᱞᱮ ᱠᱟᱱᱟ ᱯᱮ᱾ ᱟᱪᱪᱷᱟ, ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ ᱠᱚ, ᱧᱮᱞ ᱫᱟᱲᱮᱭᱟᱜ ᱵᱮᱱ ᱦᱟᱱᱮ ᱯᱟᱭᱤᱯ, ᱴᱷᱤᱠ ᱜᱮᱭᱟ, ᱚᱱᱟ ᱫᱚᱠᱚ ᱵᱟᱛᱟᱱ ᱫᱟ, ᱩᱱᱠᱩ ᱵᱟᱹᱭᱦᱟᱹᱲ ᱠᱚᱨᱮ ᱢᱮᱱᱟᱜ ᱠᱚᱣᱟ᱾ ᱣᱟᱣ, ᱟᱹᱰᱤ ᱡᱷᱟᱹᱞ ᱡᱷᱟᱹᱞ ᱠᱚ ᱤᱫᱤ ᱠᱟᱜᱼᱟ ᱵᱚᱭᱦᱟ ᱠᱚ ᱦᱟᱱᱮ, ᱴᱷᱤᱠ ᱜᱮᱭᱟ᱾ ᱱᱚᱜᱼᱚᱭ ᱧᱮᱞ ᱛᱟᱵᱚᱱ ᱯᱮ, ᱟᱹᱰᱤ ᱡᱷᱟᱹᱞ ᱡᱷᱟᱹᱞ ᱠᱚ ᱤᱫᱤ ᱠᱟᱜᱼᱟ ᱵᱚᱭᱦᱟ ᱠᱚ ᱦᱟᱱᱮ᱾ ᱣᱟᱣ, ᱯᱩᱠᱷᱨᱤ ᱵᱚᱱ ᱛᱤᱭᱟᱹᱜ ᱠᱟᱫᱟ ᱦᱟᱸᱜ ᱦᱟᱱᱮ, ᱯᱩᱠᱷᱨᱤ ᱵᱚᱱ ᱛᱤᱭᱟᱹᱜ ᱠᱟᱫᱟ ᱦᱟᱸᱜ ᱦᱟᱱᱮ᱾ ᱢᱟ ᱧᱮᱞ ᱛᱟᱵᱚᱱ ᱯᱮ ᱵᱚᱭᱦᱟ ᱠᱚ, ᱛᱤᱱᱟᱹᱜ ᱢᱮᱥᱤᱱ ᱠᱚ ᱞᱟᱜᱟᱣ ᱠᱟᱜᱼᱟ, ᱣᱟᱨᱮ᱾ ᱟᱸᱡᱮᱫ ᱪᱟᱵᱟ ᱠᱮᱫᱟ ᱠᱚ ᱛᱮᱦᱮᱧ ᱫᱚ ᱦᱳ, ᱱᱚᱣᱟ ᱫᱟᱜ ᱫᱚ ᱦᱳ᱾ ᱦᱟᱱᱮ ᱮᱠ, ᱦᱟᱱᱮ ᱧᱮᱞ ᱛᱟᱵᱚᱱ ᱯᱮ ᱜᱚᱴᱟ ᱦᱟᱱᱟ ᱵᱮᱲᱟ ᱛᱮ ᱦᱟᱱᱮ, ᱣᱟᱣ᱾ ᱛᱤᱱᱟᱹᱜ ᱦᱟᱱᱮ ᱧᱮᱞ ᱛᱟᱵᱚᱱ ᱯᱮ, ᱛᱤᱱᱟᱹᱜ ᱢᱮᱥᱤᱱ ᱠᱚ ᱞᱟᱜᱟᱣ ᱠᱟᱫᱟ ᱦᱟᱱᱮ, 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 ᱦᱟᱱᱮ ᱦᱟᱸᱰᱮ ᱵᱟᱨᱭᱟ, ᱦᱟᱱᱮ ᱦᱟᱸᱰᱮ ᱜᱮ ᱵᱟᱨᱭᱟ, ᱴᱷᱤᱠ ᱜᱮᱭᱟ᱾ ᱟᱨ ᱟᱫᱚ ᱯᱩᱨᱟᱹ ᱠᱚ ᱰᱟᱹᱵᱽᱨᱟᱹᱜ ᱠᱟᱱᱟ, ᱴᱷᱤᱠ ᱜᱮᱭᱟ᱾ ᱟᱨ ᱱᱩᱠᱩ ᱱᱚᱛᱮ ᱨᱮ ᱛᱤᱱᱟᱹᱜ ᱠᱚ ᱞᱟᱜᱟᱣ ᱠᱟᱫᱟ, ᱱᱚᱜᱼᱚᱭ ᱧᱮᱞ ᱛᱟᱵᱚᱱ ᱯᱮ, ᱮᱠ, ᱫᱳ, ᱛᱤᱱ, ᱪᱟᱨ᱾ ᱣᱟᱣ, ᱛᱤᱱᱟᱹᱜ ᱠᱚ ᱪᱟᱵᱟ ᱠᱮᱫᱟ ᱦᱳ᱾ ᱧᱮᱞ ᱛᱟᱵᱚᱱ ᱯᱮ ᱵᱚᱭᱦᱟ ᱠᱚ, ᱛᱤᱱᱟᱹᱜ ᱯᱟᱭᱤᱯ ᱠᱚ ᱤᱫᱤ ᱠᱟᱜᱼᱟ ᱦᱟᱱᱮ ᱟᱹᱰᱤ ᱥᱟᱺᱜᱤᱧ ᱥᱟᱺᱜᱤᱧ ᱦᱟᱱᱮ᱾ ᱟᱠᱟᱞ ᱤᱭᱟᱹᱛᱮ ᱵᱚᱭᱦᱟ ᱠᱚ᱾ ᱱᱚᱜᱼᱚᱭ ᱧᱮᱞ ᱛᱟᱵᱚᱱ ᱢᱤᱫᱴᱮᱱ ᱱᱚᱜᱼᱚᱭ᱾ ᱧᱮᱞ ᱛᱟᱵᱚᱱ ᱯᱮ, ᱜᱚᱴᱟ ᱵᱮᱲᱦᱟᱭ ᱧᱮᱞ ᱛᱟᱵᱚᱱ ᱯᱮ᱾ ᱦᱟᱱᱮ ᱟᱞᱮ ᱥᱮᱫ ᱫᱚ ᱜᱚᱴᱟ ᱜᱮ ᱵᱚᱭᱦᱟ ᱠᱚ ᱱᱚᱜᱼᱚ ᱱᱚᱝᱠᱟ ᱫᱤᱥᱚᱢ ᱠᱟᱱ ᱛᱟᱞᱮᱭᱟ, ᱴᱷᱤᱠ ᱜᱮᱭᱟ, ᱱᱚᱜᱼᱚ ᱱᱚᱝᱠᱟ ᱫᱤᱥᱚᱢ ᱠᱟᱱ ᱛᱟᱞᱮᱭᱟ᱾ ᱦᱟᱱᱮ ᱦᱟᱱᱟᱴᱟᱜ ᱜᱟᱹᱰᱭᱟᱹ, ᱦᱟᱱᱟᱴᱟᱜ ᱜᱟᱹᱰᱭᱟᱹ ᱢᱮᱱᱟᱜᱼᱟ, ᱟᱨᱦᱚᱸ ᱯᱩᱠᱷᱨᱤ ᱢᱮᱱᱟᱜᱼᱟ, ᱴᱷᱤᱠ ᱜᱮᱭᱟ, ᱚᱱᱟ ᱯᱩᱠᱷᱨᱤ ᱨᱮᱦᱚᱸ ᱠᱚ ᱞᱟᱜᱟᱣ ᱠᱟᱜᱼᱟ ᱢᱮᱥᱤᱱ, ᱴᱷᱤᱠ ᱜᱮᱭᱟ, ᱧᱮᱞ ᱛᱟᱵᱚᱱ ᱯᱮ, 12ᱴᱤ ᱢᱮᱥᱤᱱ ᱠᱚ ᱞᱟᱜᱟᱣ ᱠᱟᱫᱟ ᱵᱚᱭᱦᱟ ᱠᱚ ᱚᱱᱮ ᱚᱱᱠᱟ᱾ ᱛᱤᱱᱟᱹᱜ ᱫᱟᱜ ᱠᱚ ᱟᱸᱡᱮᱫ ᱠᱮᱫᱟ ᱵᱚᱭᱦᱟ ᱠᱚ, ᱧᱮᱞ ᱛᱟᱵᱚᱱ ᱢᱟ᱾ ᱟᱭᱢᱟ ᱫᱟᱜ ᱟᱸᱡᱮᱫ ᱟᱠᱟᱱᱟ᱾ ᱧᱮᱞ ᱠᱚ ᱛᱟᱵᱚᱱ ᱯᱮ, ᱧᱮᱞ ᱠᱚ ᱛᱟᱵᱚᱱ ᱯᱮ, ᱢᱟ ᱧᱮᱞ ᱠᱚ ᱛᱟᱵᱚᱱ ᱯᱮ᱾ ᱣᱟᱣ᱾ ᱱᱚᱣᱟ ᱯᱟᱭᱤᱯ ᱫᱚᱠᱚ ᱡᱩᱛ ᱫᱟ ᱵᱚᱭᱦᱟ ᱠᱚ, ᱫᱚᱦᱚ ᱡᱩᱛ ᱫᱟᱠᱚ, ᱴᱷᱤᱠ ᱜᱮᱭᱟ᱾ ᱱᱚᱣᱟ ᱯᱟᱭᱤᱯ ᱫᱚ ᱱᱚᱜᱼᱚ ᱱᱚᱝᱠᱟ ᱜᱮ ᱫᱚᱦᱚᱭ ᱦᱩᱭᱩᱜᱼᱟ ᱵᱚᱭᱦᱟ ᱠᱚ, ᱢᱤᱫ ᱜᱮ, ᱴᱷᱤᱠ ᱜᱮᱭᱟ, ᱢᱤᱫ ᱥᱩᱢᱩᱝ ᱛᱮ᱾ ᱟᱨ ᱵᱟᱠᱷᱟᱡ ᱫᱚ ᱱᱚᱣᱟ ᱯᱟᱭᱤᱯ ᱡᱩᱫᱤ ᱟᱹᱣᱲᱤ ᱜᱮ ᱫᱚᱦᱚ ᱠᱟᱛᱮ ᱫᱟᱜ ᱮᱢ ᱟᱨᱮᱡᱟ ᱵᱟᱝ, ᱚᱲᱮᱡᱚᱜᱼᱟ, ᱴᱷᱤᱠ ᱜᱮᱭᱟ᱾ ᱚᱱᱟ ᱤᱭᱟᱹᱛᱮ ᱱᱚᱣᱟ ᱫᱚᱠᱚ ᱢᱚᱡᱽ ᱛᱮ, ᱢᱟᱱᱮ ᱥᱩᱢᱩᱝ ᱛᱮ, ᱴᱷᱤᱠ ᱜᱮᱭᱟ, ᱢᱤᱫ ᱥᱚᱢᱟᱱ ᱛᱮ, ᱢᱤᱫ ᱱᱟᱠᱷᱟ ᱛᱮ ᱫᱚᱦᱚ ᱠᱟᱛᱮ ᱜᱮ ᱫᱟᱜ ᱠᱚ ᱟᱨᱮᱡᱟ, ᱴᱷᱤᱠ ᱜᱮᱭᱟ᱾ ᱟᱨ ᱱᱩᱠᱩ ᱜᱤᱫᱽᱨᱟᱹ ᱫᱚ ᱧᱮᱞ ᱠᱚ ᱛᱟᱵᱚᱱ ᱯᱮ, ᱱᱩᱠᱩ ᱠᱚ ᱜᱚᱲᱚᱜ ᱠᱟᱱᱟ, ᱱᱩᱠᱩ, ᱣᱟᱣ᱾ ᱟᱨ ᱢᱤᱫᱴᱮᱡ ᱦᱤᱨᱳ ᱱᱩᱭ, ᱟᱨ ᱢᱤᱫᱴᱮᱡ ᱱᱩᱭ ᱵᱟᱹᱵᱩ ᱠᱚᱲᱟ ᱱᱩᱭ᱾ ᱟᱯᱮ ᱨᱮᱜᱮ ᱯᱮ ᱟᱨᱮᱡ ᱫᱟ, ᱵᱟᱝ? ᱱᱚᱝᱠᱟ ᱨᱮᱠᱚ ᱟᱨᱮᱡ ᱫᱟ᱾ ᱱᱩᱭ ᱟᱞᱮᱨᱮᱱ ᱠᱟᱠᱟ ᱦᱚᱸᱭ ᱞᱟᱜᱟᱣ ᱠᱟᱱᱟ, ᱮᱠᱫᱚᱢ ᱟᱹᱰᱤ ᱥᱟᱹᱨᱫᱤ, ᱟᱹᱰᱤ ᱡᱚᱢᱠᱟᱣ᱾ ᱧᱮᱞ ᱛᱟᱭ ᱯᱮ ᱱᱚᱜᱼᱚᱭ ᱠᱷᱮᱛ, ᱚᱱᱠᱟ ᱫᱟᱜ ᱵᱚᱭᱦᱟ ᱠᱚ ᱟᱨᱮᱡ ᱦᱩᱭᱩᱜ ᱠᱟᱱᱟ᱾ ᱧᱮᱞ ᱛᱟᱵᱚᱱ ᱯᱮ ᱦᱟᱱᱮ᱾ ᱧᱮᱞ ᱛᱟᱵᱚᱱ ᱯᱮ ᱵᱚᱭᱦᱟ ᱠᱚ, ᱱᱚᱜᱼᱚᱭ ᱚᱱᱠᱟ ᱞᱮ ᱟᱨᱮᱡ ᱫᱟ ᱜᱚᱴᱟ ᱠᱷᱮᱛ᱾ ᱟᱹᱰᱤ ᱫᱟᱭᱟ ᱜᱮ ᱵᱚᱭᱦᱟ ᱠᱚ᱾ ᱟᱞᱮ ᱥᱮᱫ ᱫᱚ ᱟᱠᱟᱞ ᱤᱭᱟᱹᱛᱮ ᱵᱚᱭᱦᱟ ᱠᱚ, ᱚᱠᱟ ᱠᱷᱚᱡ ᱫᱟᱜ ᱮᱢ ᱟᱹᱜᱩᱭᱟ? ᱚᱱᱟ ᱯᱩᱠᱷᱨᱤ ᱠᱷᱚᱡ ᱜᱮ᱾ ᱟᱨ ᱪᱮᱫ ᱠᱚ ᱢᱮᱛᱟᱜ ᱠᱟᱱᱟ, ᱵᱟᱭ ᱫᱟᱜ ᱠᱟᱫᱟ ᱱᱮᱥ ᱫᱚ, ᱚᱱᱟ ᱤᱭᱟᱹᱛᱮ ᱜᱚᱴᱟ ᱜᱮ ᱧᱮᱞ ᱛᱟᱵᱚᱱ ᱯᱮ, ᱱᱮᱥ ᱫᱚ ᱪᱟᱥᱵᱟᱥ ᱵᱟᱝ ᱤᱭᱟᱹᱛᱮ ᱛᱩᱲᱤ ᱠᱚ ᱮᱢᱟᱱ ᱛᱮᱭᱟᱜ ᱠᱚ ᱮᱨ ᱦᱩᱭᱩᱜ ᱠᱟᱱᱟ᱾ ᱟᱫᱚ ᱚᱱᱟ ᱞᱟᱹᱜᱤᱫ ᱜᱮ ᱱᱚᱣᱟ ᱫᱟᱜ ᱫᱚ ᱟᱨᱮᱡ ᱦᱩᱭᱩᱜ ᱠᱟᱱᱟ, ᱵᱟᱛᱟᱱ ᱦᱩᱭᱩᱜ ᱠᱟᱱᱟ᱾ ᱱᱩᱭ ᱠᱟ ᱦᱚᱸ ᱧᱮᱞ ᱞᱟᱹᱜᱤᱫ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱧᱮᱞᱮᱫ ᱛᱟᱹᱞᱤᱧᱟᱭ, ᱧᱮᱞᱮᱫ ᱛᱟᱹᱞᱤᱧᱟᱭ ᱱᱩᱭ ᱠᱟ ᱦᱩᱭᱩᱜ ᱠᱟᱱᱟ ᱥᱮ ᱵᱟᱝ᱾ ᱦᱩᱭ ᱞᱮᱱ ᱠᱷᱟᱡ ᱫᱚ ᱵᱚᱱᱫᱚᱭᱟ, ᱮᱴᱟᱜ ᱠᱷᱮᱛ ᱨᱮ ᱵᱟᱹᱭᱥᱟᱹᱣᱟ᱾ ᱱᱩᱭ ᱫᱟᱫᱟ ᱦᱚᱸᱭ ᱞᱟᱜᱟᱣ ᱟᱠᱟᱱ ᱛᱟᱹᱞᱤᱧᱟ, ᱫᱟᱫᱟ, ᱱᱩᱭ ᱫᱟᱫᱟ ᱦᱚᱸᱭ ᱞᱟᱜᱟᱣ ᱟᱠᱟᱱ ᱛᱟᱹᱞᱤᱧᱟ᱾ ᱟᱹᱰᱤ ᱢᱩᱥᱠᱤᱞ᱾ ᱛᱷᱚᱲᱟ ᱜᱟᱱ ᱚᱸᱰᱮ ᱵᱟᱛᱟᱱ ᱦᱩᱭᱩᱜ ᱠᱟᱱᱟ ᱱᱚᱸᱰᱮ ᱦᱚᱸ᱾ ᱴᱷᱤᱠ ᱜᱮᱭᱟ, ᱧᱮᱞ ᱛᱟᱵᱚᱱ ᱯᱮ᱾ ᱚᱱᱠᱟ ᱠᱷᱮᱛ ᱢᱮᱱᱟᱜᱼᱟ ᱟᱞᱮ ᱥᱮᱫ ᱫᱚ ᱜᱚᱴᱟ ᱜᱮ ᱨᱚᱦᱚᱲ ᱜᱮᱭᱟ᱾ ᱚᱱᱟ ᱤᱭᱟᱹᱛᱮ ᱫᱟᱜ ᱵᱟᱝ ᱤᱭᱟᱹᱛᱮ ᱱᱚᱜᱼᱚᱭ ᱱᱚᱝᱠᱟ ᱜᱮ ᱡᱚᱛᱚ ᱦᱚᱲ ᱟᱨᱮᱡ ᱠᱟᱛᱮ, ᱫᱟᱜ ᱟᱨᱮᱡ ᱠᱟᱛᱮ ᱞᱮ ᱪᱟᱥᱟᱭᱮᱫᱟ᱾ ᱯᱩᱠᱷᱨᱤ ᱠᱷᱚᱱ ᱞᱮ ᱟᱨᱮᱡ ᱮᱫᱟ᱾ ᱱᱚᱜᱼᱚᱭ ᱧᱮᱞ ᱛᱟᱵᱚᱱ ᱜᱚᱴᱟ ᱜᱮ ᱚᱱᱠᱟ ᱢᱮᱱᱟᱜᱼᱟ ᱱᱟᱡᱟᱨᱟ ᱟᱞᱮ ᱥᱮᱫ ᱫᱚ᱾ ᱜᱚᱴᱟ ᱴᱟᱺᱰᱤ ᱫᱤᱥᱚᱢ ᱠᱟᱱ ᱛᱟᱞᱮᱭᱟ ᱟᱞᱮ ᱥᱮᱫ ᱫᱚ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱚᱠᱚᱭ ᱠᱚ ᱱᱟᱣᱟ ᱜᱮᱯᱮ ᱦᱤᱡᱩᱜ ᱠᱟᱱᱟ ᱱᱚᱣᱟ ᱪᱮᱱᱮᱞ ᱨᱮ᱾ ᱱᱚᱣᱟ ᱫᱚ ᱵᱚᱭᱦᱟ ᱠᱚ ᱦᱚᱞᱟ ᱢᱟᱦᱫᱮᱨ ᱠᱚ ᱤᱭᱟᱹᱣ ᱠᱟᱜᱼᱟ, ᱛᱤᱦᱤᱧ ᱜᱮᱠᱚ ᱵᱟᱛᱟᱱ ᱠᱟᱜᱼᱟ ᱵᱚᱭᱦᱟ ᱠᱚ᱾ ᱟᱫᱚ ᱞᱟᱦᱟ ᱠᱷᱚᱡ ᱜᱮ ᱱᱚᱣᱟ ᱫᱚ ᱡᱟᱱᱟᱢ ᱠᱟᱱᱟ ᱱᱚᱜᱼᱚᱭ ᱛᱩᱲᱤ, ᱴᱷᱤᱠ ᱜᱮᱭᱟ᱾ ᱟᱨᱦᱚᱸ ᱢᱚᱡᱽ ᱡᱟᱱᱟᱢᱚᱜᱼᱟ ᱦᱟᱸᱜ, ᱦᱟᱨᱟᱜᱼᱟ ᱦᱟᱸᱜ᱾ ᱟᱨ ᱜᱟᱛᱮ ᱠᱚ ᱧᱮᱞ ᱛᱟᱵᱚᱱ ᱯᱮ, ᱱᱚᱜᱼᱚ ᱱᱚᱝᱠᱟ ᱛᱩᱲᱤ, ᱡᱩᱫᱤ ᱯᱮ ᱵᱟᱛᱟᱱᱟᱜᱼᱟ, ᱛᱟᱦᱚᱞᱮ ᱱᱚᱜᱼᱚ ᱱᱚᱝᱠᱟ ᱦᱟᱹᱨᱭᱟᱹᱲ ᱜᱮ ᱧᱮᱞᱚᱜᱼᱟ ᱟᱨ ᱱᱚᱜᱼᱚ ᱱᱚᱝᱠᱟ ᱜᱮ ᱫᱟᱨᱮᱜ ᱛᱟᱯᱮᱭᱟ, ᱴᱷᱤᱠ ᱜᱮᱭᱟ᱾ ᱟᱨ ᱱᱚᱜᱼᱚ ᱱᱚᱝᱠᱟ ᱜᱮ ᱵᱚᱭᱦᱟ ᱠᱚ ᱠᱩᱨᱩᱢᱩᱴᱩ ᱠᱟᱛᱮ ᱪᱟᱥ ᱦᱚᱸ ᱦᱩᱭᱩᱜ ᱠᱟᱱᱟ ᱟᱨ ᱟᱹᱰᱤ ᱢᱚᱡᱽ ᱦᱟᱹᱨᱭᱟᱹᱲ ᱜᱮ ᱞᱮᱜᱮᱡ ᱞᱮᱜᱮᱡ ᱦᱟᱸᱜ ᱧᱮᱞᱚᱜᱼᱟ, ᱟᱹᱰᱤ ᱢᱚᱡᱽ᱾ ᱟᱨ ᱦᱟᱱᱮ ᱡᱷᱟᱴᱟ ᱧᱮᱞ ᱛᱟᱵᱚᱱ ᱯᱮ᱾ ᱚᱱᱟ ᱡᱷᱟᱴᱟ ᱫᱚ ᱟᱞᱮᱭᱟᱜ ᱫᱚ ᱵᱟᱝ᱾ ᱵᱟᱨᱭᱟ ᱡᱷᱟᱴᱟ ᱛᱟᱞᱮᱭᱟ᱾ ᱟᱨ ᱚᱱᱟ ᱡᱷᱟᱴᱟ ᱯᱮ ᱧᱮᱞᱮᱫ ᱠᱟᱱ ᱛᱟᱦᱮᱸ ᱵᱚᱭᱦᱟ ᱠᱚ? ᱚᱱᱟ ᱵᱷᱤᱛᱨᱤ ᱨᱮ ᱟᱨ ᱢᱩᱞᱟᱹ ᱦᱚᱸᱧ ᱮᱨ ᱠᱟᱫᱟ, ᱚᱱᱠᱟ ᱜᱮ ᱪᱟᱞᱟᱣ ᱮᱱᱟ᱾ ᱟᱨ ᱩᱱᱠᱤᱱ ᱵᱟᱨᱭᱟ ᱰᱟᱝᱨᱟ ᱚᱱᱟ ᱠᱤᱱ ᱡᱚᱢ ᱠᱷᱟᱹᱲᱤ ᱪᱟᱵᱟ ᱠᱮᱫᱟ᱾